ᱡᱚᱦᱟᱨ ᱜᱮ, ᱤᱧ ᱫᱟᱥᱢᱟᱛ ᱥᱚᱨᱮᱱ᱾ ᱯᱩᱭᱞᱩ ᱨᱮ ᱤᱧᱟᱹᱜ ᱱᱚᱣᱟ ᱫᱟᱥᱢᱟᱛ ᱥᱚᱨᱮᱱ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱥᱟᱹᱜᱩᱱ ᱫᱟᱨᱟᱢ᱾ ᱫᱩᱞᱟᱹᱲᱤᱭᱟᱹ ᱵᱚᱭᱦᱟ ᱢᱤᱥᱤ ᱠᱚ, ᱛᱮᱦᱮᱧ ᱫᱚ ᱡᱟᱣ ᱫᱤᱱ ᱞᱮᱠᱟ ᱟᱨ ᱢᱤᱫᱴᱟᱝ ᱠᱟᱹᱦᱱᱤ ᱟᱹᱜᱩ ᱠᱟᱛᱮᱧ ᱦᱮᱡ ᱟᱠᱟᱱᱟ᱾ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱫᱮᱞᱟ ᱵᱚᱭᱦᱟ ᱠᱚ ᱨᱟᱺᱪᱤ᱾ ᱦᱳᱭ, ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱫᱮᱞᱟ ᱵᱚᱭᱦᱟ ᱠᱚ ᱨᱟᱺᱪᱤ᱾ ᱵᱷᱚᱸᱡᱽ ᱫᱤᱥᱚᱢ ᱥᱤᱢᱲᱤᱯᱟᱲ ᱵᱩᱨᱩ ᱡᱟᱯᱟᱜ ᱟᱹᱛᱩ ᱨᱮᱸᱜᱟᱲ ᱵᱮᱲᱟ ᱠᱟᱹᱥᱲᱤ᱾ ᱢᱤᱫᱴᱟᱝ ᱠᱚᱲᱟ ᱧᱩᱛᱩᱢ ᱛᱟᱭ ᱛᱟᱦᱮᱸ ᱠᱟᱱᱟ ᱜᱩᱞᱩ ᱥᱚᱨᱮᱱ᱾ ᱜᱩᱞᱩ ᱥᱚᱨᱮᱱᱟᱜ ᱠᱳᱣᱟᱞᱤᱯᱷᱤᱠᱮᱥᱚᱱ ᱫᱚ ᱛᱟᱦᱮᱸ ᱠᱟᱱᱟ +3᱾ ᱟᱫᱚ ᱩᱱᱤ ᱫᱚ ᱚᱱᱠᱟ ᱛᱤᱥ ᱦᱚᱸ ᱟᱹᱛᱩ ᱫᱤᱥᱚᱢ ᱵᱟᱹᱜᱤ ᱠᱟᱛᱮ ᱮᱴᱟᱜ ᱵᱟᱦᱨᱮ ᱥᱮᱫ ᱵᱟᱭ ᱪᱟᱞᱟᱣ ᱞᱮᱱᱟ᱾ ᱚᱱᱟᱛᱮ ᱩᱱᱤ ᱫᱚ ᱪᱟᱹᱠᱨᱤ ᱱᱚᱠᱨᱤ ᱪᱮ ᱮᱢᱟᱱ ᱛᱮᱢᱟᱱ ᱩᱱᱟᱹᱜ ᱪᱮᱫ ᱡᱤᱱᱤᱥ ᱦᱚᱸ ᱵᱟᱝ ᱮ ᱴᱷᱤᱠᱟᱹ ᱫᱟᱲᱮᱭᱟᱜ ᱠᱟᱱ ᱛᱟᱦᱮᱱᱚᱜ᱾ ᱟᱫᱚ ᱢᱤᱫ ᱫᱤᱱ ᱚᱱᱠᱟ ᱜᱮ ᱟᱠᱚ ᱟᱹᱛᱩ ᱡᱟᱯᱟᱜ ᱵᱟᱥ ᱥᱴᱮᱱᱰ ᱛᱮ ᱥᱮᱱ ᱞᱮᱱᱟᱭ᱾ ᱵᱟᱥ ᱥᱴᱮᱱᱰ ᱨᱮ ᱛᱤᱱᱟᱹᱝ ᱜᱟᱱ ᱯᱮᱯᱟᱨ ᱯᱟᱲᱦᱟᱣ ᱯᱟᱲᱦᱟᱣ ᱢᱤᱫᱴᱟᱝ ᱨᱮᱞᱣᱮ ᱨᱮᱱᱟᱝ ᱮᱰᱵᱷᱮᱴᱟᱭᱤᱡᱽᱢᱮᱱᱴ ᱚᱰᱚᱠ ᱞᱮᱱᱟ᱾ ᱚᱱᱟ ᱧᱮᱞ ᱠᱟᱛᱮ ᱟᱫᱚ ᱩᱱᱤ ᱜᱩᱞᱩ ᱥᱚᱨᱮᱱ ᱫᱚ ᱚᱱᱟ ᱮᱰᱵᱷᱮᱴᱟᱭᱤᱡᱽᱢᱮᱱᱴ ᱠᱷᱚᱱᱮ ᱯᱟᱲᱦᱟᱣ ᱠᱟᱛᱮ ᱚᱱᱟᱭ ᱯᱚᱠᱟᱣ ᱠᱮᱜᱼᱟ ᱟᱨ ᱟᱡᱟᱜ ᱠᱚᱞ ᱞᱮᱴᱟᱨ ᱦᱚᱸ ᱦᱮᱡ ᱞᱮᱱ ᱛᱟᱦᱮᱱᱚᱜ᱾ ᱠᱚᱞ ᱞᱮᱴᱟᱨ ᱢᱟ ᱛᱟᱭ ᱦᱮᱡ ᱮᱱ ᱜᱮᱭᱟ᱾ ᱚᱱᱟ ᱠᱚᱞ ᱞᱮᱴᱟᱨ ᱫᱚ ᱨᱟᱺᱪᱤ ᱥᱮᱱᱴᱟᱨ ᱯᱟᱲᱟᱣ ᱞᱮᱱ ᱛᱟᱦᱮᱱᱚᱜ᱾ ᱟᱫᱚ ᱚᱱᱠᱟ ᱫᱚ ᱨᱟᱺᱪᱤ ᱥᱮᱱᱴᱟᱨ ᱢᱟ ᱯᱟᱲᱟᱣᱮᱱ ᱜᱮᱭᱟ, ᱢᱮᱱᱠᱷᱟᱱ ᱪᱤᱠᱟᱹ ᱞᱮᱠᱟᱛᱮ ᱥᱮᱱᱚᱜ ᱟᱭ, ᱟᱡᱟᱜ ᱵᱩᱫᱷᱤ ᱫᱤᱥᱟᱹ ᱛᱟᱭ ᱟᱫ ᱩᱛᱟᱹᱨᱮᱱᱟ᱾ ᱟᱫᱚ ᱚᱱᱠᱟ ᱜᱮ ᱵᱟᱝ ᱵᱟᱝᱛᱮ ᱵᱚᱲᱦᱮ ᱛᱮᱜᱮ ᱨᱟᱺᱪᱤ ᱛᱮ ᱪᱟᱞᱟᱜ ᱞᱟᱹᱜᱤᱫ ᱮ ᱨᱤᱠᱟᱹ ᱠᱮᱜᱼᱟ᱾ ᱯᱩᱭᱞᱩ ᱫᱚ ᱟᱡ ᱵᱟᱥ ᱛᱮ ᱴᱟᱴᱟ ᱫᱷᱟᱹᱵᱤᱡ ᱮ ᱪᱟᱞᱟᱣᱮᱱᱟ᱾ ᱴᱟᱴᱟ ᱠᱷᱚᱱ ᱪᱤᱠᱟᱹᱭ ᱥᱮᱱᱚᱜᱼᱟ, ᱚᱱᱟ ᱟᱹᱰᱤ ᱫᱚᱦᱟᱵᱚᱦᱟ ᱨᱮ ᱛᱟᱦᱮᱸᱭᱮᱱᱟᱭ᱾ ᱚᱱᱠᱟᱜᱮ ᱴᱟᱴᱟ ᱠᱷᱚᱱ ᱨᱟᱺᱪᱤ ᱪᱟᱞᱟᱜ ᱴᱨᱮᱱ ᱥᱚᱱᱫᱷᱟᱱ ᱨᱮ ᱛᱟᱦᱮᱸᱭᱮᱱᱟᱭ᱾ ᱮᱱᱠᱷᱟᱱ ᱚᱠᱚᱭ ᱠᱩᱞᱤ ᱠᱚᱣᱟ? ᱱᱟᱣᱟ ᱡᱟᱭᱜᱟ, ᱚᱠᱚᱭ ᱥᱟᱞᱟᱜ ᱦᱚᱸ ᱩᱯᱨᱩᱢ ᱛᱟᱭ ᱵᱟᱹᱱᱩᱜ ᱟᱹᱱᱤᱡ᱾ ᱦᱤᱱᱫᱤ, ᱤᱝᱞᱤᱥ ᱚᱱᱠᱟ ᱵᱷᱟᱹᱜᱤ ᱴᱷᱤᱠ ᱵᱟᱝ ᱮ ᱵᱟᱲᱟᱭ ᱛᱟᱦᱮᱱᱚᱜ᱾ ᱟᱫᱚ ᱪᱮᱫ ᱮ ᱪᱤᱠᱟᱹ ᱠᱮᱫᱟ? ᱟᱡ ᱫᱚ ᱟᱡᱟᱜ ᱵᱚᱦᱚᱜ ᱨᱮ ᱢᱤᱫᱴᱟᱝ ᱵᱩᱫᱷᱤ ᱡᱩᱴᱟᱹᱣ ᱮᱱᱟ᱾ ᱚᱱᱟ ᱫᱚ ᱦᱩᱭᱩᱜ ᱠᱟᱱᱟ, ᱢᱤᱫᱴᱟᱝ ᱯᱞᱮᱱ ᱯᱮᱯᱚᱨ ᱨᱮ ᱚᱞ ᱴᱷᱤᱠ ᱠᱮᱜᱼᱟᱭ, "ᱫᱮᱞᱟ ᱵᱚᱭᱦᱟ ᱠᱚ ᱨᱟᱺᱪᱤ", ᱟᱨ ᱯᱟᱹᱪᱷᱞᱟᱹ ᱯᱟᱥᱴᱟ ᱨᱮ, ᱟᱡᱟᱜ ᱫᱚᱛᱚ ᱨᱮᱱᱟᱜ ᱯᱟᱹᱪᱷᱞᱟᱹ ᱯᱟᱥᱴᱟ ᱨᱮ ᱞᱟᱴᱷᱟ ᱠᱟᱫᱟᱭ᱾ ᱟᱨᱮ ᱚᱱᱟ ᱨᱮᱞᱣᱮ ᱥᱴᱮᱥᱚᱱ ᱨᱮ ᱫᱟᱬᱟ ᱵᱟᱲᱟ ᱡᱚᱦᱚᱜ ᱩᱱᱠᱩ ᱡᱟᱦᱟᱸ ᱛᱤᱱᱟᱹᱜ ᱚᱱᱟ ᱨᱟᱺᱪᱤ ᱛᱮᱠᱚ ᱥᱮᱱᱚᱜ ᱠᱟᱱ ᱛᱟᱦᱮᱱ, ᱩᱱᱠᱩ ᱠᱚ ᱧᱮᱞ ᱠᱮᱫᱮᱭᱟ᱾ ᱟᱨ ᱚᱱᱟ ᱵᱷᱤᱛᱨᱤ ᱠᱷᱚᱱ ᱠᱤᱪᱷᱩ ᱜᱟᱱ ᱠᱚᱲᱟ ᱠᱚᱫᱚ ᱵᱷᱚᱸᱡᱽ ᱫᱤᱥᱚᱢ ᱨᱮᱱ ᱠᱚ ᱛᱟᱦᱮᱸ ᱠᱟᱱᱟ᱾ ᱟᱫᱚ ᱩᱱᱤ ᱡᱮᱛᱮ ᱵᱮᱲᱮ ᱚᱱᱟ ᱯᱟᱹᱪᱷᱞᱟᱹ ᱯᱟᱥᱴᱟ ᱨᱮ, ᱟᱡᱟᱜ ᱫᱚᱛᱚ ᱨᱮᱱᱟᱜ ᱯᱟᱹᱪᱷᱞᱟᱹ ᱯᱟᱥᱴᱟ ᱨᱮ ᱞᱟᱴᱷᱟ ᱟᱠᱟᱫ "ᱫᱮᱞᱟ ᱵᱚᱭᱦᱟ ᱠᱚ ᱨᱟᱺᱪᱤ" ᱢᱮᱱᱛᱮ, ᱮᱱᱠᱷᱟᱱ ᱠᱚ ᱧᱮᱞ ᱠᱮᱫᱮᱭᱟ ᱟᱨ ᱠᱚ ᱠᱩᱞᱤ ᱠᱮᱫᱮᱭᱟ, "ᱵᱚᱭᱦᱟ, ᱟᱹᱵᱤᱱ ᱫᱚ ᱚᱠᱟ ᱠᱷᱚᱱ ᱵᱤᱱ ᱦᱤᱡᱩᱜ ᱠᱟᱱᱟ ᱟᱨ ᱨᱟᱺᱪᱤ ᱫᱚ ᱪᱮᱫ ᱞᱟᱹᱜᱤᱫ ᱵᱤᱱ ᱪᱟᱞᱟᱜ ᱠᱟᱱᱟ?" ᱟᱫᱚ ᱩᱱ ᱵᱮᱲᱟ ᱨᱮ ᱩᱱᱤ ᱜᱩᱞᱩ ᱥᱚᱨᱮᱱᱮ ᱢᱮᱱ ᱠᱮᱜᱼᱟ, "ᱵᱟᱝᱟ ᱵᱚᱭᱦᱟ, ᱤᱧ ᱫᱚ ᱤᱧ ᱮᱠᱞᱟ ᱜᱤᱧ ᱦᱮᱡ ᱟᱠᱟᱱᱟ ᱟᱹᱛᱩ ᱫᱤᱥᱚᱢ ᱠᱷᱚᱱ᱾ ᱨᱟᱺᱪᱤ ᱨᱮ ᱤᱧᱟᱹᱜ ᱨᱮᱞᱣᱮ ᱤᱱᱴᱟᱨᱵᱷᱤᱭᱩ ᱦᱩᱭᱩᱜ ᱠᱟᱱᱟ, ᱛᱚ ᱚᱱᱟᱛᱮ ᱤᱧᱤᱧ ᱥᱮᱱᱚᱜ ᱠᱟᱱᱟ᱾ ᱚᱱᱠᱟ ᱡᱚᱴᱟᱣ ᱠᱚ ᱚᱠᱚᱭ ᱦᱚᱸ ᱵᱟᱝ ᱜᱤᱧ ᱧᱟᱢᱮᱫ ᱠᱚᱛᱮ ᱱᱚᱣᱟ ᱟᱭᱰᱤᱭᱟ ᱫᱚ ᱤᱧᱟᱹᱜ ᱵᱚᱦᱚᱜ ᱨᱮ ᱡᱩᱴᱟᱹᱣ ᱮᱱᱟ" ᱢᱮᱱᱛᱮ ᱢᱮᱱ ᱠᱮᱫ᱾ ᱱᱚᱣᱟ ᱠᱟᱛᱷᱟ ᱟᱸᱡᱚᱢ ᱠᱟᱛᱮ ᱵᱷᱚᱸᱡᱽ ᱫᱤᱥᱚᱢ ᱠᱷᱚᱱ ᱡᱟᱦᱟᱸ ᱛᱤᱱᱟᱹᱜ ᱠᱚᱲᱟ ᱠᱚ ᱪᱟᱞᱟᱣ ᱞᱮᱱᱟ, ᱢᱚᱱᱮ ᱢᱚᱱᱮ ᱛᱮᱠᱚ ᱞᱟᱸᱫᱟ ᱠᱮᱜᱼᱟ᱾ ᱮᱱ ᱨᱮᱦᱚᱸ ᱟᱡ ᱫᱚ ᱪᱮᱫ ᱦᱚᱸ ᱵᱟᱠᱚ ᱢᱮᱛᱟᱫᱮᱭᱟ ᱟᱨ ᱠᱚ ᱢᱮᱛᱟᱭ ᱠᱟᱱᱟ, "ᱵᱚᱭᱦᱟ, ᱱᱚᱣᱟ ᱫᱚ ᱟᱹᱰᱤ ᱱᱟᱯᱟᱭ ᱜᱮ ᱵᱩᱫᱷᱤ ᱛᱟᱹᱵᱤᱱ ᱛᱟᱦᱮᱸ ᱠᱟᱱᱟ᱾" ᱟᱫᱚ ᱡᱚᱛᱚ ᱦᱚᱲ ᱢᱮᱥᱟ ᱠᱟᱛᱮ ᱟᱠᱚ ᱫᱚ ᱴᱟᱴᱟ ᱠᱷᱚᱱ ᱨᱟᱺᱪᱤ ᱠᱚ ᱥᱮᱱ ᱮᱱᱟ ᱨᱮᱞᱣᱮ ᱤᱱᱴᱟᱨᱵᱷᱤᱭᱩ ᱮᱢ᱾ ᱫᱩᱞᱟᱹᱲᱤᱭᱟᱹ ᱵᱚᱭᱦᱟ ᱢᱤᱥᱤ ᱠᱚ, ᱟᱹᱞᱤᱧᱟᱜ ᱠᱷᱟᱴᱚ ᱠᱟᱹᱦᱱᱤ ᱫᱚ ᱱᱚᱰᱮ ᱜᱮ ᱠᱮᱪᱮᱫ ᱟᱠᱟᱱᱟ᱾ ᱱᱚᱣᱟ ᱠᱷᱟᱴᱚ ᱠᱟᱹᱦᱱᱤ ᱚᱠᱟ ᱞᱮᱠᱟ ᱯᱮ ᱵᱩᱡᱷᱟᱹᱣ ᱠᱮᱜᱼᱟ? ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱠᱟᱛᱮ ᱵᱟᱲᱟᱭ ᱦᱚᱪᱚ ᱞᱤᱧ ᱯᱮ᱾ ᱡᱩᱫᱤ ᱯᱮ ᱠᱩᱥᱤᱭᱟᱜ ᱜᱮᱭᱟ, ᱮᱱᱠᱷᱟᱱ ᱫᱚ ᱵᱷᱤᱰᱤᱭᱳ ᱥᱟᱱᱟᱢ ᱦᱚᱲ ᱴᱷᱮᱱ ᱥᱮᱭᱟᱨ ᱯᱮ᱾ ᱢᱩᱪᱟᱹᱫ ᱨᱮ ᱱᱤᱱᱟᱹᱜ ᱜᱮ ᱢᱮᱱ ᱠᱟᱛᱮ ᱟᱯᱮ ᱥᱟᱱᱟᱢ ᱠᱚᱴᱷᱮᱱ ᱜᱚᱰ ᱡᱚᱦᱟᱨᱤᱧ ᱪᱟᱞ ᱠᱮᱫᱟ᱾